ᱥᱟᱹᱜᱩᱱ ᱥᱮᱛᱟᱜ, ᱥᱟᱹᱜᱩᱱ ᱡᱚᱦᱟᱨ ᱥᱟᱱᱟᱢ ᱠᱚᱜᱮ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱯᱩᱨᱟᱹ ᱥᱮᱛᱟᱜ ᱯᱟᱭᱟᱨ ᱨᱮ ᱵᱷᱟᱹᱭ ᱵᱷᱳᱨ ᱵᱷᱳᱨ ᱛᱤᱧ ᱩᱰᱩᱠ ᱦᱮᱡ ᱟᱠᱟᱱᱟ ᱛᱮᱦᱮᱧ ᱦᱚᱸ ᱦᱚᱞᱟ ᱞᱮᱠᱟ ᱜᱮ᱾ ᱦᱚᱞᱟ ᱱᱟᱦᱟᱜ ᱛᱟᱵᱚ ᱰᱷᱮᱨ ᱫᱷᱟᱨᱟᱧ ᱯᱟᱲᱟᱣ ᱠᱮᱫ ᱠᱚᱣᱟ ᱥᱮ, ᱟᱫᱚ ᱚᱱᱟᱛᱮ ᱱᱟᱦᱟᱜ ᱛᱮᱦᱮᱧ ᱦᱚᱸ ᱮᱠᱫᱚᱢ ᱨᱟᱹᱥᱠᱟᱹ ᱨᱟᱹᱥᱠᱤ ᱱᱟᱦᱟᱜ ᱤᱧ ᱪᱟᱞᱟᱜ ᱠᱟᱱᱟ, ᱦᱮᱸ ᱪᱮ᱾ ᱰᱮᱞᱤ ᱫᱚ ᱵᱟᱠᱚ ᱯᱟᱲᱟᱜ ᱜᱮᱭᱟ, ᱛᱚ ᱮᱱᱛᱮ ᱨᱮᱦᱚᱸ ᱱᱟᱦᱟᱜ ᱟᱥᱟ ᱫᱚᱦᱚ ᱠᱟᱛᱮ ᱱᱟᱦᱟᱜ ᱦᱮᱡ ᱦᱩᱭᱩᱜ ᱠᱟᱱᱟ, ᱦᱮᱸ ᱪᱮ᱾ ᱟᱨ ᱛᱟᱵᱚᱱ ᱱᱟᱦᱟᱜ ᱱᱚᱜᱼᱚᱭ ᱵᱤᱨ ᱤᱧ ᱩᱰᱩᱠ ᱮᱱᱟ, ᱟᱨ ᱱᱤᱛᱚᱜ ᱫᱚ ᱢᱟᱨᱥᱟᱞ ᱡᱟᱣᱨᱟ ᱜᱚᱫ ᱟᱠᱟᱱᱟ᱾ ᱱᱚᱜᱼᱚ ᱱᱚᱝᱠᱟ ᱛᱟᱵᱚᱱ᱾ ᱪᱤᱞᱤ ᱠᱚ ᱟᱯᱮ ᱥᱟᱲᱥᱚᱲᱮᱜᱼᱟ? ᱱᱚᱜᱼᱚ ᱱᱚᱝᱠᱟ ᱛᱟᱵᱚᱱ ᱫᱤᱥᱚᱢ ᱫᱚ ᱧᱮᱞᱚᱜ ᱠᱟᱱᱟ, ᱯᱩᱨᱟᱹ ᱢᱟᱨᱥᱟᱞ ᱤᱫᱤ ᱜᱚᱫᱚᱜ ᱠᱟᱱᱟ᱾ ᱟᱨ ᱛᱟᱵᱚᱱ ᱱᱟᱦᱟᱜ ᱛᱮᱦᱮᱧ ᱪᱟᱞᱟᱣ ᱧᱤᱫᱟᱹ ᱵᱩᱡᱷᱟᱹᱣ ᱢᱤᱫᱴᱟᱝ ᱠᱚᱲᱟ ᱛᱟᱞᱮ ᱟᱞᱮ ᱟᱹᱛᱩ ᱨᱤᱱᱤᱡ, ᱩᱱᱤ ᱱᱟᱦᱟᱜ ᱦᱳᱣᱟᱴᱥᱚᱯ ᱨᱮ ᱢᱮᱥᱮᱡᱽ ᱠᱮᱜᱼᱟᱭ ᱡᱮ ᱦᱟᱹᱛᱤ ᱢᱤᱫᱴᱟᱝ ᱮ ᱦᱮᱡ ᱟᱠᱟᱱᱟ᱾ ᱛᱟᱨᱯᱚᱨᱮ ᱟᱫᱚ ᱟᱞᱮ ᱵᱚᱭᱦᱟ ᱠᱚᱲᱟ ᱞᱮ ᱩᱰᱩᱠᱮᱱ ᱛᱮ ᱮᱠᱫᱚᱢ ᱠᱩᱞᱤ ᱠᱮᱫᱮᱭᱟᱞᱮ, ᱦᱳᱣᱟᱴᱥᱚᱯ ᱨᱮ ᱱᱟᱦᱟᱜ ᱢᱮᱥᱮᱡᱽ ᱠᱟᱛᱮ ᱜᱮᱞᱮ ᱠᱩᱞᱤ ᱠᱮᱫᱮᱭᱟ ᱚᱠᱟ ᱴᱷᱮᱱ ᱦᱟᱹᱛᱤ ᱦᱮᱡ ᱟᱠᱟᱱᱟᱭ᱾ ᱟᱫᱚ ᱢᱤᱫᱴᱟᱝ ᱡᱟᱭᱜᱟᱭ ᱞᱟᱹᱭᱟᱫ ᱞᱮᱭᱟ ᱡᱮ ᱵᱟᱸᱫᱽ ᱞᱟᱛᱟᱨ᱾ ᱟᱫᱚ ᱟᱞᱮᱭᱟᱜ ᱚᱱᱟ ᱵᱚᱰᱟᱢ ᱪᱮᱰᱮᱧ ᱠᱷᱚᱱᱟᱜ ᱥᱚᱠᱛᱚ ᱞᱮ ᱴᱤᱯᱟᱹᱣ ᱞᱮ ᱴᱤᱯᱟᱹᱣ ᱞᱮ ᱴᱤᱯᱟᱹᱣ ᱠᱮᱜᱼᱟ᱾ ᱚᱸᱰᱮ ᱞᱮ ᱛᱟᱦᱮᱸ ᱠᱟᱱᱟ ᱢᱚᱴᱟᱢᱩᱴᱤ ᱛᱟᱞᱟ ᱜᱷᱚᱱᱴᱟ ᱜᱟᱱ, ᱛᱟᱞᱟ ᱜᱷᱚᱱᱴᱟ ᱜᱟᱱ ᱞᱮ ᱴᱤᱯᱟᱹᱣ ᱠᱮᱜᱼᱟ᱾ ᱪᱮᱫ ᱦᱚᱸ ᱵᱟᱞᱮ ᱟᱸᱡᱚᱢ ᱧᱟᱢ ᱞᱮᱜᱼᱟ, ᱪᱮᱫ ᱦᱚᱸ ᱵᱟᱞᱮ ᱟᱸᱡᱚᱢ ᱧᱟᱢ ᱞᱮᱜᱼᱟ᱾ ᱛᱟᱨᱯᱚᱨᱮ ᱞᱮ ᱯᱷᱳᱱ ᱟᱭ ᱠᱟᱱᱟ, ᱢᱮᱛᱟᱭ ᱠᱟᱱᱟᱞᱮ, "ᱩᱠᱩᱨᱤᱡ ᱦᱟᱹᱛᱤ ᱚᱠᱟᱨᱮ?" ᱞᱮ, "ᱵᱟᱝᱟ, ᱚᱸᱰᱮᱧ ᱟᱸᱡᱚᱢ ᱟᱠᱟᱫᱮᱭᱟ᱾" ᱡᱮ ᱟᱸᱡᱚᱢ ᱟᱠᱟᱫᱮ ᱠᱷᱟᱱ ᱫᱚᱢ ᱦᱤᱡᱩᱜ ᱢᱮ ᱛᱚᱵᱮ, ᱚᱠᱟ ᱴᱷᱮᱱᱮᱢ ᱟᱸᱡᱚᱢ ᱟᱠᱟᱫᱮᱭᱟ? ᱟᱫᱚᱭ ᱞᱟᱹᱭᱮᱜᱼᱟ, "ᱟᱹᱰᱤ ᱚᱥᱩᱵᱤᱫᱷᱟ ᱨᱤᱧ ᱯᱟᱲᱟᱣ ᱟᱠᱟᱱᱟ, ᱵᱟᱹᱧ ᱪᱟᱞᱟᱣ ᱫᱟᱲᱮᱭᱟᱜ ᱠᱟᱱᱟ᱾" ᱟᱫᱚ ᱜᱚᱴᱟ ᱞᱮ ᱢᱟᱨᱥᱟᱞ ᱵᱟᱲᱟ ᱠᱮᱫᱮᱭᱟ, ᱵᱟᱞᱮ ᱧᱟᱢ ᱞᱮᱫᱮ ᱠᱷᱟᱱ ᱫᱚ ᱟᱞᱮ ᱞᱮ ᱩᱭᱦᱟᱹᱨᱮᱜᱼᱟ, ᱥᱟᱲᱟ ᱱᱩᱭ ᱫᱚ ᱯᱟᱴᱟᱭ ᱚᱰᱟᱣ ᱟᱠᱟᱫ ᱛᱮ ᱪᱮᱫ ᱪᱚᱝ ᱮ ᱞᱟᱹᱭᱮᱜᱼᱟ᱾ ᱡᱩᱫᱤ ᱦᱟᱹᱛᱤᱧ ᱢᱮᱛᱟ ᱠᱚᱣᱟ, ᱤᱱᱟᱹ ᱠᱷᱟᱱ ᱫᱚ ᱟᱡ ᱨᱮᱱ ᱢᱟᱱᱮ ᱱᱟᱦᱟᱜ ᱦᱟᱹᱠᱩ ᱠᱚᱴᱟ ᱚᱠᱚᱭ ᱦᱚᱸ ᱵᱟᱠᱚ ᱪᱟᱞᱟᱜᱼᱟ᱾ ᱟᱫᱚ ᱵᱚᱛᱚᱨ ᱦᱚᱪᱚᱭᱮᱫ ᱠᱚᱣᱟ᱾ ᱟᱫᱚ ᱢᱤᱢᱤᱫᱴᱟᱝ ᱫᱚ ᱠᱚᱲᱟ ᱢᱮᱱᱟᱜ ᱠᱚᱣᱟ ᱥᱮ, ᱧᱩᱛ ᱛᱟᱢ ᱧᱤᱫᱟᱹ ᱛᱟᱢ, ᱢᱟᱱᱮ ᱦᱟᱹᱠᱩ ᱥᱮᱸᱫᱽᱨᱟ ᱠᱚ ᱩᱰᱩᱠᱚᱜᱼᱟ ᱧᱤᱫᱟᱹ, ᱦᱮᱸ ᱪᱮ, ᱚᱠᱚᱭᱟᱜ ᱯᱟᱴᱟ ᱨᱮ ᱪᱮᱫ ᱞᱮᱠᱟ ᱠᱚ ᱯᱟᱲᱟᱣ ᱟᱠᱟᱱᱟ, ᱮᱠᱫᱚᱢ ᱡᱚᱛᱚ ᱟᱫᱚ ᱜᱚᱜ ᱠᱟᱛᱮ ᱤᱫᱤ ᱠᱚ ᱛᱟᱢᱟᱭ ᱵᱷᱟᱹᱭ᱾ ᱵᱟᱠᱚ ᱞᱟᱹᱭᱟ ᱦᱟᱹᱠᱩ ᱞᱚᱵᱽ, ᱴᱟᱠᱟ ᱞᱚᱵᱽ, ᱟᱨ ᱢᱤᱫᱴᱟᱝ ᱞᱚᱵᱽ ᱫᱚ ᱵᱟᱹᱧ ᱞᱟᱹᱭᱟ᱾ ᱛᱚ ᱱᱚᱜᱼᱚ ᱱᱟ ᱞᱚᱵᱽ ᱡᱤᱱᱤᱥᱴᱟᱜ ᱫᱚ ᱵᱟᱭ ᱵᱷᱟᱹᱜᱤᱭᱟ᱾ ᱛᱚ ᱟᱫᱚ ᱱᱟᱦᱟᱜ ᱟᱡ ᱫᱚ ᱚᱱᱟ ᱵᱚᱛᱚᱨ ᱛᱮᱜᱮ ᱱᱟᱦᱟᱜ ᱯᱟᱞᱮᱫ ᱮ ᱞᱟᱹᱭ ᱞᱮᱜᱼᱟ ᱡᱮ ᱦᱟᱹᱛᱤᱧ ᱞᱟᱹᱭ ᱞᱮᱠᱷᱟᱱ ᱱᱟᱦᱟᱜ ᱚᱠᱚᱭ ᱦᱚᱸ ᱵᱟᱠᱚ ᱪᱟᱞᱟᱜᱼᱟ᱾ ᱱᱚᱜᱼᱚᱭ ᱛᱟᱵᱚᱱ ᱵᱟᱹᱫᱽ ᱤᱧ ᱥᱮᱴᱮᱨ ᱩᱛᱟᱹᱨ ᱟᱠᱟᱱᱟ ᱟᱨ ᱱᱤᱛᱚᱜ ᱵᱚᱱ ᱧᱮᱞ ᱞᱮᱠᱚ ᱜᱮ ᱪᱮᱫ ᱞᱮᱠᱟ ᱠᱚ ᱯᱟᱲᱟᱣ ᱟᱠᱟᱱᱟ ᱛᱮᱦᱮᱧ, ᱦᱮᱸ ᱪᱮ᱾ ᱤᱧ ᱫᱚ ᱱᱚᱰᱮᱱᱟᱜ ᱢᱟᱲᱟᱝ ᱵᱚᱱ ᱧᱮᱞᱟ᱾ ᱫᱟᱜ ᱫᱚ ᱤᱱᱠᱟᱹ ᱜᱮ ᱞᱤᱸᱡᱤᱜ ᱠᱟᱱᱟ᱾ ᱟᱫᱚ ᱦᱚᱞᱟ ᱱᱟᱦᱟᱜ ᱛᱟᱨᱟᱥᱤᱧ ᱵᱟᱹᱧ ᱦᱮᱡ ᱞᱮᱱ ᱛᱟᱵᱚᱣᱟ ᱥᱮ, ᱯᱩᱨᱟᱹ ᱧᱩᱛ ᱜᱮᱭᱟ ᱵᱷᱟᱹᱭ ᱱᱚᱣᱟ ᱞᱟᱴᱟ ᱨᱮᱫᱚ᱾ ᱵᱚᱨᱚ ᱜᱮᱢ ᱵᱩᱡᱷᱟᱹᱣᱟ᱾ ᱜᱚᱡ ᱪᱟᱵᱟ ᱟᱠᱟᱱᱟ ᱠᱚ ᱵᱷᱟᱹᱭ ᱦᱚᱞᱟᱱ ᱠᱚᱫᱚ᱾ ᱛᱮᱵᱚᱱ ᱧᱮᱞᱮᱫ ᱠᱚᱣᱟ, ᱚᱱᱟ ᱠᱚᱨᱮ ᱠᱚ ᱧᱮᱞᱚᱜ ᱠᱟᱱᱟ ᱦᱚᱞᱟᱱ ᱠᱚ᱾ ᱦᱚᱞᱟ ᱛᱟᱨᱟᱥᱤᱧ ᱵᱟᱝ ᱦᱮᱡ ᱦᱩᱭ ᱞᱮᱱᱟ᱾ ᱵᱟᱠᱚ ᱧᱮᱞᱚᱜ ᱠᱟᱱᱟ ᱵᱷᱩᱜᱟᱹᱜ ᱨᱮ ᱵᱷᱟᱹᱭ᱾ ᱯᱟᱲᱟᱣ ᱫᱚᱠᱚ ᱯᱟᱲᱟᱣ ᱟᱠᱟᱱ ᱜᱮᱭᱟ ᱢᱚᱴᱟᱢᱩᱴᱤ 500 ᱜᱟᱱ ᱫᱚ᱾ ᱴᱷᱤᱠ ᱜᱮᱭᱟ, ᱱᱩᱠᱤᱱ ᱠᱚᱴᱟ ᱞᱮᱠᱚ ᱜᱮ᱾ ᱟᱫᱚ ᱛᱟᱵᱚᱱ ᱤᱱᱟᱹᱜ ᱠᱚ ᱯᱟᱲᱟᱣ ᱟᱠᱟᱱᱟ ᱱᱚᱣᱟ ᱨᱮᱫᱚ᱾ ᱦᱚᱞᱟ ᱨᱮᱠᱚ ᱯᱟᱲᱟᱣ ᱞᱮᱱᱟ ᱯᱟᱞᱮᱫ, ᱚᱱᱟ ᱠᱷᱟᱹᱛᱤᱨ ᱱᱟᱦᱟᱜ ᱠᱚ ᱜᱚᱡ ᱟᱠᱟᱱ ᱛᱟᱵᱚᱣᱟ ᱵᱷᱟᱹᱭ᱾ ᱦᱚᱞᱟ ᱞᱮᱠᱟ ᱫᱚ ᱡᱤᱣᱤᱫ ᱠᱚᱫᱚ ᱵᱟᱹᱱᱩᱜ ᱠᱚᱣᱟ ᱵᱮᱥᱤ ᱫᱚ, ᱜᱚᱡ ᱠᱚᱜᱮ ᱢᱮᱱᱟᱜ ᱠᱚᱣᱟ ᱡᱟᱹᱥᱛᱤ᱾ ᱴᱷᱤᱠ ᱜᱮᱭᱟ, ᱡᱚᱢ ᱢᱟ ᱱᱟᱦᱟᱜ ᱜᱚᱡ ᱠᱟᱛᱮ ᱜᱮᱵᱚᱱ ᱡᱚᱢ ᱠᱚᱫᱚ᱾ ये बड़ी अच्छी बात कही आप। ᱧᱮᱞ ᱧᱮᱞ ᱛᱮᱜᱮ ᱵᱷᱟᱹᱭ ᱴᱟᱴᱠᱟ ᱢᱟᱨᱥᱟᱞ ᱤᱫᱤ ᱜᱚᱫ ᱮᱱᱟ᱾ ᱟᱨ ᱱᱤᱛᱚᱜ ᱫᱚ ᱱᱟᱦᱟᱜ ᱱᱚᱰᱮ ᱵᱚᱱ ᱥᱮᱴᱮᱨ ᱮᱱᱟ, ᱱᱚᱰᱮ ᱵᱚᱱ ᱧᱮᱞ ᱠᱚᱣᱟ᱾ ᱱᱚᱰᱮ ᱜᱮ ᱱᱟᱦᱟᱜ ᱟᱥᱚᱞ ᱜᱷᱟᱹᱴᱤ ᱫᱚ, ᱦᱮᱸ ᱪᱮ᱾ ᱦᱚᱞᱟ ᱫᱚ ᱦᱟᱸᱰᱮ ᱫᱚ ᱡᱟᱹᱥᱛᱤ ᱵᱟᱠᱚ ᱯᱟᱲᱟᱣ ᱞᱮᱱᱟ, ᱱᱚᱣᱟ ᱨᱮᱜᱮ ᱡᱟᱹᱥᱛᱤ ᱠᱚ ᱯᱟᱲᱟᱣ ᱞᱮᱱᱟ᱾ ᱛᱚ ᱛᱮᱦᱮᱧ ᱱᱟᱦᱟᱜ ᱪᱮᱫ ᱞᱮᱠᱟ ᱠᱚ ᱯᱟᱲᱟᱣ ᱟᱠᱟᱱᱟ, ᱛᱚ ᱫᱮᱞᱟ ᱵᱚᱱ ᱧᱮᱞ ᱞᱮᱠᱚ ᱜᱮ᱾ ᱟᱨ ᱛᱚᱵᱮ ᱪᱚᱯᱚᱞ ᱫᱚ ᱱᱚᱰᱮᱧ ᱫᱚᱦᱚ ᱦᱚᱴᱚ ᱠᱟᱜ ᱠᱟᱱᱟ, ᱚᱱᱟ ᱵᱟᱹᱫᱽ ᱨᱮ ᱞᱚᱥᱚᱫ ᱨᱮ ᱵᱟᱝᱠᱷᱟᱱ ᱵᱟᱢ ᱛᱟᱲᱟᱢ ᱫᱟᱲᱮᱭᱟᱜᱼᱟ᱾ ᱟᱫᱚ ᱱᱚᱜᱼᱚ ᱱᱟ ᱦᱚᱨ ᱨᱮᱜᱮ ᱴᱷᱤᱠᱟᱹᱜᱼᱟ, ᱦᱚᱲ ᱠᱚ ᱦᱮᱡ ᱠᱚᱜ ᱠᱷᱟᱱ ᱫᱚ, ᱦᱮᱸ ᱪᱮ᱾ ᱦᱚᱲ ᱡᱩᱫᱤ ᱦᱮᱡ ᱠᱚᱜᱼᱟᱭ, ᱚᱱᱟ ᱦᱚᱨ ᱨᱮᱱᱟᱜ ᱫᱟᱜ ᱠᱚ ᱵᱚᱰᱮ ᱠᱚᱜᱼᱟ, ᱟᱫᱚ ᱚᱸᱰᱮᱢ ᱴᱷᱤᱠᱟᱹᱭᱟ ᱡᱮ ᱦᱚᱲ ᱠᱚ ᱦᱮᱡ ᱞᱮᱱᱟ, ᱦᱟᱹᱠᱩ ᱠᱚ ᱠᱩᱢᱵᱽᱲᱩ ᱟᱠᱟᱫ ᱠᱚ ᱛᱟᱢᱟ᱾ ᱟᱫᱚ ᱱᱚᱣᱟ ᱠᱚᱨᱮ ᱵᱚᱰᱮ ᱵᱟᱝ ᱧᱮᱞᱚᱜ ᱠᱟᱱᱟ, ᱢᱟᱱᱮ ᱦᱚᱲ ᱫᱚ ᱱᱟᱦᱟᱜ ᱵᱟᱠᱚ ᱦᱮᱡ ᱟᱠᱟᱱᱟ᱾ ᱛᱚ ᱡᱚᱵᱽᱨᱟ ᱜᱮ ᱱᱟᱦᱟᱜ ᱛᱤᱱᱟᱹᱜ ᱯᱮᱨᱮᱡ ᱟᱠᱟᱱᱟ, ᱛᱟᱨᱟᱥᱤᱧ ᱵᱟᱝ ᱦᱮᱡ ᱦᱩᱭ ᱟᱠᱟᱱᱟ ᱥᱮ᱾ ᱟᱫᱚ ᱯᱷᱟᱭᱱᱮᱞᱤ ᱵᱚᱱ ᱥᱮᱴᱮᱨ ᱩᱛᱟᱹᱨ ᱮᱱᱟ ᱱᱟᱦᱟᱜ ᱚᱸᱰᱮ, ᱡᱟᱦᱟᱸ ᱨᱮ ᱜᱷᱩᱸᱜᱤ ᱵᱚᱱ ᱚᱰᱟᱣ ᱠᱟᱜᱼᱟ᱾ ᱫᱮᱞᱟ ᱥᱮ ᱵᱚᱱ ᱞᱟᱲᱟᱣ ᱵᱤᱰᱟᱹᱣ ᱞᱮᱠᱚ ᱜᱮ᱾ ᱦᱚᱞᱟ ᱞᱮᱠᱟ ᱠᱚ ᱠᱷᱚᱡᱚᱜ ᱮᱢᱟᱭᱟ, ᱨᱟᱠᱟᱵ ᱨᱩᱣᱟᱹᱲᱚᱜ ᱠᱟᱱ ᱫᱚᱠᱚ ᱡᱷᱟᱹᱭ᱾ ᱦᱮᱸᱥᱮ ᱵᱚᱱ ᱧᱮᱞ ᱠᱚᱣᱟ᱾ ᱛᱮᱦᱮᱧ ᱫᱚ ᱠᱚᱢ ᱜᱮᱭᱟ ᱠᱚ ᱪᱮ? ᱵᱟᱠᱚ ᱠᱷᱚᱪᱚ ᱠᱷᱚᱪᱚᱭᱮᱫ ᱫᱚ᱾ ᱡᱟᱦᱟᱸ ᱜᱮᱠᱚ ᱯᱟᱲᱟᱣ ᱟᱠᱟᱱ, ᱨᱟᱠᱟᱵ ᱞᱮᱠᱚ ᱜᱮᱵᱚᱱ᱾ ᱟᱡᱟ ᱵᱮᱴᱟ, ᱠᱤᱛᱱᱟ ᱦᱮ? ᱴᱷᱤᱠ ᱜᱮᱭᱟ, ᱩᱵ ᱞᱮᱠᱚ ᱜᱮᱵᱚᱱ᱾ ᱟᱨ ᱛᱟᱵᱚ ᱱᱩᱠᱩ ᱧᱮᱞ ᱠᱚᱯᱮ, ᱵᱟᱨᱭᱟ ᱨᱮᱱ ᱢᱮᱥᱟ ᱠᱟᱛᱮ ᱱᱟᱦᱟᱜ ᱱᱩᱱᱟᱹᱜ ᱠᱚ ᱦᱩᱭ ᱠᱟᱱᱟ᱾ ᱛᱮᱦᱮᱧ ᱦᱚᱸ ᱠᱷᱟᱨᱟᱯ ᱫᱚ ᱵᱟᱠᱚ ᱦᱩᱭ ᱠᱟᱱᱟ ᱵᱷᱟᱹᱭ᱾ ᱛᱮᱦᱮᱧ ᱦᱚᱸ ᱵᱮᱥ ᱜᱮᱠᱚ ᱦᱩᱭ ᱠᱟᱱᱟ ᱮᱸᱜᱟᱛ᱾ ᱱᱚᱣᱟ ᱢᱟ ᱱᱟᱦᱟᱜ ᱵᱟᱨᱭᱟ ᱨᱮᱱ, ᱟᱨᱦᱚᱸ ᱢᱤᱫᱴᱟᱝ ᱟᱥᱚᱞᱟᱜ ᱨᱮᱱ ᱱᱟᱦᱟᱜ ᱢᱮᱱᱟᱜ ᱠᱚᱜᱮᱭᱟ ᱵᱟᱹᱠᱤ᱾ ᱚᱱᱟ ᱫᱚ ᱚᱱᱮ ᱚᱸᱰᱮ ᱢᱮᱱᱟᱜᱼᱟ, ᱦᱮᱸ ᱪᱮ? ᱟᱨ ᱛᱮᱦᱮᱧ ᱫᱚ ᱱᱟᱦᱟᱜ ᱱᱚᱜᱼᱚ ᱱᱟ ᱠᱟᱹᱵᱩᱜ ᱵᱚᱱ ᱟᱹᱜᱩ ᱟᱠᱟᱜᱼᱟ᱾ ᱠᱟᱹᱵᱩᱜ ᱴᱷᱮᱸᱜᱟ ᱫᱚ ᱱᱤᱦᱟᱹᱛ ᱫᱚᱨᱠᱟᱨ ᱵᱷᱟᱹᱭ, ᱦᱮᱸ ᱪᱮ? ᱫᱚᱨᱠᱟᱨ ᱫᱚ ᱪᱮᱫ ᱱᱟᱦᱟᱜ, ᱵᱟᱭ ᱪᱟᱱᱥ ᱡᱩᱫᱤ ᱰᱚᱦᱚᱲ ᱠᱚᱦᱚᱸ ᱡᱩᱫᱤ ᱵᱚᱞᱚ ᱠᱚᱜᱼᱟᱭ᱾ ᱢᱟᱭᱟ, ᱱᱚᱰᱮ ᱫᱚ ᱚᱠᱟ ᱞᱮᱠᱟ ᱯᱮᱴᱮᱨ ᱮᱱᱟ? ᱚᱠᱟ ᱞᱮᱠᱟ ᱠᱚ ᱯᱮᱴᱮᱨ ᱮᱱᱟ ᱱᱩᱠᱩ ᱫᱚ? ᱢᱟᱭᱟ, ᱢᱟᱭᱟ, ᱤ ᱵᱟᱵᱟ, ᱢᱟᱭᱟ, ᱪᱚᱠᱚᱞ ᱪᱚᱠᱚᱞ ᱫᱚᱠᱚ ᱡᱟᱹᱭ, ᱢᱮᱱᱟᱜ ᱠᱚᱜᱮᱭᱟ ᱡᱤᱨᱳ ᱜᱟᱛᱮ᱾ ᱡᱟᱢ ᱯᱮ, ᱪᱟᱞᱟᱜ ᱱᱤᱛᱚᱜ ᱫᱚ ᱟᱫᱚ ᱚᱲᱟᱜ ᱵᱚᱱ ᱪᱟᱞᱟᱜᱼᱟ᱾ ᱟᱫᱚ ᱢᱚᱴᱟ ᱫᱷᱟᱨᱟ ᱜᱮ ᱪᱚᱠᱚᱞ ᱪᱚᱠᱚᱞᱮᱜᱼᱟ ᱵᱷᱟᱹᱭ᱾ ᱚᱸᱰᱮ ᱧᱮᱞᱮᱭᱟ ᱵᱚᱱ᱾ ᱮ ᱵᱟᱵᱟ ᱨᱮ᱾ ᱟᱨ ᱫᱷᱤᱨᱤ ᱢᱮᱱᱟᱜᱼᱟ ᱵᱷᱟᱹᱭ, ᱫᱷᱤᱨᱤ ᱛᱮ ᱛᱮᱱ ᱦᱩᱭ ᱠᱟᱱᱟ᱾ ᱦᱟᱯᱮ ᱥᱟᱦᱟ ᱦᱩᱭᱩᱜ ᱠᱟᱱᱟ᱾ ᱮ ᱵᱟᱵᱟ, ᱦᱟᱹᱱᱤᱭᱟ ᱩᱰᱩᱠᱮᱱ ᱫᱚᱭᱟ᱾ ᱩᱰᱩᱠᱮᱱ ᱫᱚᱭᱟ᱾ ᱢᱟᱥᱮ ᱧᱮᱞᱟᱜ ᱛᱟᱭ ᱢᱮ᱾ ᱨᱟᱠᱟᱵ ᱠᱮᱫ ᱠᱚ ᱛᱟᱵᱚᱱᱟᱹᱧ ᱱᱤᱛᱚᱜ ᱫᱚ᱾ ᱭᱟ! ᱨᱟᱠᱟᱵ ᱠᱮᱫ ᱠᱚ ᱛᱟᱵᱚᱱᱟᱹᱧ ᱱᱤᱛᱚᱜ ᱫᱚ, ᱧᱮᱞ ᱠᱚ ᱛᱟᱵᱚᱱ ᱯᱮ᱾ ᱴᱷᱤᱠ ᱜᱮᱭᱟ, ᱯᱮᱨᱟ ᱵᱟᱨᱩᱵᱩᱧ ᱠᱟᱱᱟ᱾ ᱩᱛᱟᱨᱟᱝ᱾ ᱛᱮᱦᱮᱧ ᱦᱚᱸ ᱵᱟᱹᱧ ᱪᱷᱚᱵᱚᱨ ᱪᱚᱡ ᱠᱮᱫ ᱠᱚᱣᱟᱹᱧ᱾ ᱪᱚᱢᱚᱨ ᱪᱚᱡ ᱯᱩᱨᱟᱹ ᱞᱚᱵ ᱜᱮ ᱵᱷᱟᱹᱭ᱾ ᱭᱟ, ᱟᱯᱮ ᱦᱟᱹᱠᱩ, ᱦᱟᱹᱠᱩ ᱞᱚᱵ, ᱠᱟᱠᱟ ᱞᱚᱵ᱾ ᱦᱮᱸ᱾ ᱴᱷᱤᱠ ᱜᱮ ᱛᱟᱵᱚᱱ, ᱱᱤᱛᱚᱜ ᱤᱧ ᱠᱚᱴᱟ ᱞᱮᱠᱚ ᱜᱮ᱾ ᱛᱟᱵᱚᱱ ᱯᱩᱨᱟᱹ ᱯᱮᱭᱟ ᱡᱟᱠ ᱨᱮᱱ ᱡᱷᱚᱛᱚᱧ ᱠᱚᱴᱟ ᱦᱩᱭ ᱟᱠᱟᱫ ᱠᱚᱣᱟ᱾ ᱟᱨ ᱠᱚᱴᱟ ᱠᱟᱛᱮ ᱱᱟᱜ ᱩᱱᱟᱹᱜ ᱠᱚ ᱦᱩᱭ ᱟᱠᱟᱱᱟ ᱵᱷᱟᱹᱭ, ᱞᱚᱵ ᱜᱮ᱾ ᱟᱫᱚ ᱠᱷᱩᱞᱟᱹ ᱠᱟᱛᱮᱧ ᱫᱮᱠᱷᱟᱣ ᱟᱯᱮᱭᱟ ᱥᱮ ᱵᱟᱝᱟ? ᱵᱟᱠᱷᱟᱱ ᱵᱟᱹᱧ ᱫᱮᱠᱷᱟᱣ ᱟᱯᱮᱭᱟ᱾ ᱥᱮᱧ ᱫᱮᱠᱷᱟᱣ ᱟᱯᱮ ᱜᱮᱭᱟ᱾ ᱫᱮᱠᱷᱟᱣ ᱩᱛᱟᱹᱨ ᱟᱯᱮ᱾ ᱪᱮᱫᱟᱜ ᱟᱨ ᱵᱟᱹᱠᱤ ᱛᱟᱦᱮᱱᱟ ᱚᱱᱟ? अभी मजा आएगा ना भिड़ू। ᱱᱩᱠᱩ ᱛᱟᱨᱟᱱ ᱠᱚ ᱛᱟᱵᱚᱱ ᱧᱮᱞ ᱠᱚᱯᱮ᱾ ᱟᱫᱚ ᱟᱯᱮ ᱜᱮ ᱱᱟᱦᱟᱜ ᱠᱚᱢᱮᱱᱴ ᱛᱟᱵᱚᱱ ᱯᱮ, ᱦᱚᱞᱟ ᱠᱷᱚᱱᱟᱜ ᱛᱮᱦᱮᱧ ᱫᱚᱠᱚ ᱰᱷᱮᱨ ᱜᱮᱭᱟ ᱥᱮ ᱠᱚ ᱠᱚᱢ ᱜᱮᱭᱟ, ᱦᱮᱸ ᱪᱮ? ᱤᱧ ᱡᱩᱫᱤ ᱰᱷᱮᱨᱤᱧ ᱞᱟᱹᱭᱟ ᱱᱟᱦᱟᱜ, ᱟᱯᱮ ᱯᱮ ᱞᱟᱹᱭᱟ, "ᱦᱮᱭ ᱥᱟᱞᱟ, ᱠᱚᱢ ᱜᱮᱭᱟ ᱠᱚ᱾" ᱟᱨ ᱡᱩᱫᱤ ᱤᱧ ᱠᱚᱢᱤᱧ ᱞᱟᱹᱭᱟ, "ᱦᱮᱭ ᱥᱟᱞᱟ ᱫᱟᱫᱟ, ᱩᱱᱟᱹᱜ ᱰᱷᱮᱨᱮ ᱥᱟᱵ ᱟᱠᱟᱫ ᱠᱚ ᱨᱮᱦᱚᱸ ᱠᱚᱢ ᱜᱮᱭᱟᱭ ᱞᱟᱹᱭᱮᱫ ᱫᱮᱭᱟ᱾" ᱟᱫᱚ ᱛᱟᱵᱚᱱ ᱦᱚᱞᱟ ᱞᱮᱠᱟᱜᱮ ᱛᱮᱦᱮᱧ ᱦᱚᱸ ᱯᱩᱨᱟᱹᱧ ᱜᱚᱜ ᱩᱛᱟᱹᱨ ᱠᱮᱫ ᱠᱚᱣᱟ᱾ ᱦᱚᱞᱟ ᱫᱚ ᱱᱟᱦᱟᱜ ᱵᱟᱹᱠᱤᱭᱟᱹ ᱨᱤᱧ ᱜᱚᱜ ᱞᱮᱫ ᱠᱚᱣᱟ, ᱟᱨ ᱛᱮᱦᱮᱧ ᱛᱟᱵᱚ ᱫᱚ ᱱᱟᱦᱟᱜ ᱱᱚᱣᱟ ᱫᱚ ᱠᱟᱹᱵᱩᱜ ᱴᱷᱮᱸᱜᱟ, ᱦᱮᱸ ᱪᱮ, ᱵᱟᱝ ᱠᱟᱵᱟᱲᱤ᱾ ᱟᱨ ᱛᱟᱵᱚᱱ ᱮᱠᱫᱚᱢ ᱱᱤᱛᱚᱜ ᱫᱚ ᱚᱲᱟᱜ ᱥᱮᱱᱤᱧ ᱢᱚᱦᱰᱟ ᱟᱠᱟᱱᱟ᱾ ᱟᱨ ᱛᱟᱵᱚᱱ ᱱᱚᱛᱮ ᱪᱷᱟᱛᱟ ᱦᱚᱸᱧ ᱥᱚᱸᱜᱮ ᱛᱟᱨᱟ ᱟᱠᱟᱫ ᱜᱮᱭᱟ, ᱪᱮᱫᱟᱜ ᱥᱮᱨᱢᱟ ᱪᱮᱛᱟᱱ ᱨᱮ ᱨᱤᱢᱤᱞ ᱧᱮᱞᱚᱜ ᱠᱟᱱᱟ, ᱢᱟᱰᱨᱟᱜ ᱠᱟᱱᱟ, ᱦᱮᱸ ᱪᱮ᱾ ᱟᱫᱚ ᱛᱤᱱ ᱠᱚᱨᱮ ᱫᱟᱜ ᱠᱚ ᱦᱮᱡ ᱮᱢᱟᱱᱚᱜᱼᱟ, ᱟᱫᱚ ᱦᱩᱸᱥᱤᱭᱟᱹᱨ ᱛᱟᱦᱮᱱ ᱜᱮ ᱵᱮᱥᱟ, ᱵᱟᱝᱠᱷᱟᱱᱮᱢ ᱞᱚᱦᱚᱫ ᱥᱚᱨᱯᱚᱴᱟᱜ ᱠᱟᱛᱮᱢ ᱨᱩᱣᱟᱹᱲᱟ᱾ ᱵᱤᱨ ᱫᱤᱥᱚᱢ ᱠᱚᱲᱟ ᱫᱚ ᱟᱞᱮ ᱫᱚ᱾ ᱟᱞᱮ ᱥᱮᱫ ᱫᱚ ᱵᱩᱨᱩ ᱫᱚ ᱵᱟᱹᱱᱩᱜᱼᱟ, ᱠᱤᱱᱛᱩ ᱵᱤᱨ ᱫᱚ ᱯᱩᱨᱟᱹ ᱥᱟᱯᱷᱤᱥᱤᱭᱮᱱᱴ ᱢᱮᱱᱟᱜᱼᱟ, ᱠᱟᱡᱩ ᱵᱤᱨ᱾ ᱚᱠᱚᱭ ᱠᱚ ᱥᱮᱱ ᱫᱚ ᱥᱚᱥᱚ ᱠᱚ ᱞᱟᱹᱭᱟ, ᱥᱚᱥᱚ ᱫᱚ ᱟᱞᱮ ᱫᱚ ᱦᱮᱸᱫᱮᱭᱟᱜ ᱞᱮ ᱞᱟᱹᱭᱟ, ᱦᱮᱸ ᱪᱮ᱾ ᱟᱨ ᱱᱚᱣᱟ ᱦᱚᱸ ᱥᱚᱥᱚ ᱞᱮᱠᱟᱱᱟᱜ ᱡᱤᱱᱤᱥ ᱠᱟᱱ ᱜᱮᱭᱟ, ᱟᱫᱚ ᱚᱱᱟᱛᱮ ᱱᱟᱦᱟᱜ ᱥᱚᱥᱚ ᱯᱮ ᱞᱟᱹᱭ ᱛᱟᱵᱚᱣᱟ ᱚᱠᱟ ᱥᱮᱫ ᱪᱚ᱾ ᱚᱱᱟ ᱫᱚ ᱦᱮᱸᱫᱮᱭᱟᱜ ᱫᱚ ᱥᱚᱥᱚ ᱟᱨ ᱱᱚᱣᱟ ᱫᱚ ᱠᱟᱡᱩ ᱥᱚᱥᱚ, ᱦᱮᱸ ᱪᱮ᱾ ᱟᱨ ᱛᱟᱵᱚᱱ ᱱᱤᱛᱚᱜ ᱫᱚ ᱯᱩᱨᱟᱹ ᱢᱟᱨᱥᱟᱞ ᱮᱱᱟ ᱵᱷᱟᱹᱭ, ᱟᱹᱰᱤ ᱪᱮᱦᱨᱟ ᱫᱤᱥᱚᱢ ᱠᱚ ᱧᱮᱞᱚᱜ ᱠᱟᱱᱟ, ᱦᱟᱹᱨᱭᱟᱹᱲ ᱜᱮ᱾ ᱜᱤᱫᱽᱨᱟᱹ ᱠᱷᱚᱱᱟᱜ ᱜᱮ ᱦᱟᱹᱠᱩ ᱥᱟᱵ ᱫᱚ ᱟᱹᱰᱤ ᱡᱳᱨᱤᱧ ᱨᱟᱹᱥᱠᱟᱹᱜ ᱛᱟᱦᱮᱸᱫ, ᱦᱮᱸ ᱪᱮ᱾ ᱤᱧ ᱡᱚᱠᱷᱚᱱ ᱦᱟᱭ ᱥᱠᱩᱞ ᱨᱤᱧ ᱯᱟᱲᱦᱟᱜ ᱛᱟᱦᱮᱸᱫ, ᱩᱱ ᱡᱚᱠᱷᱚᱱ ᱦᱟᱭ ᱥᱠᱩᱞ ᱠᱚᱨᱮ ᱡᱚᱠᱷᱚᱱᱤᱧ ᱛᱟᱦᱮᱱᱟ, ᱫᱟᱜ ᱞᱮᱠᱷᱟᱱ ᱜᱮ, ᱯᱩᱨᱟᱹ ᱵᱟᱱ ᱞᱮᱠᱷᱟᱱ ᱠᱷᱟᱹᱞᱤ ᱚᱲᱟᱜ ᱜᱤᱧ ᱩᱭᱦᱟᱹᱨᱟ, ᱛᱤᱨᱤᱧ ᱪᱟᱞᱟᱜᱼᱟ ᱟᱨ ᱛᱤᱨᱮ ᱯᱟᱴᱟᱧ ᱤᱫᱤᱭᱟ ᱟᱨ ᱛᱤᱨᱮ ᱦᱟᱹᱠᱩᱧ ᱥᱟᱵ ᱠᱚᱣᱟ, ᱦᱮᱸ ᱪᱮ᱾ ᱱᱚᱜᱼᱚᱭ ᱛᱟᱵᱚᱱ ᱵᱤᱨᱤᱧ ᱵᱚᱞᱚᱭᱮᱱᱟ, ᱠᱟᱡᱩ ᱵᱤᱨ᱾ ᱟᱫᱚ ᱦᱚᱞᱟ ᱱᱟᱦᱟᱜ ᱢᱤᱫᱴᱟᱝ ᱠᱟᱛᱷᱟ ᱵᱟᱹᱧ ᱞᱟᱹᱭ ᱟᱠᱟᱫ ᱯᱮᱭᱟ, ᱱᱚᱛᱮ ᱨᱮ ᱟᱞᱮ ᱥᱮᱫ ᱨᱮᱱ ᱠᱚ ᱞᱟᱹᱭᱟ, ᱦᱮᱸ ᱪᱮ, ᱱᱚᱛᱮ ᱨᱮ ᱪᱮᱛᱟ ᱢᱤᱫᱴᱟᱝ ᱵᱷᱩᱛ ᱢᱮᱱᱟᱭᱟ᱾ ᱟᱫᱚ ᱛᱟᱵᱚᱱ ᱤᱧ ᱫᱚ ᱵᱷᱩᱛ ᱠᱚᱫᱚ ᱩᱱᱟᱹᱜ ᱵᱟᱹᱧ ᱵᱚᱛᱚᱨ ᱟᱠᱚ ᱜᱮᱭᱟ᱾ ᱟᱫᱚ ᱛᱟᱵᱚᱱ ᱰᱟᱹᱦᱲᱤ ᱵᱷᱩᱛ ᱠᱚᱫᱚ ᱤᱧ ᱚᱱᱟ ᱠᱷᱟᱹᱛᱤᱨ ᱵᱟᱹᱧ ᱵᱚᱛᱚᱨ ᱟᱠᱚ ᱜᱮᱭᱟ᱾ ᱟᱫᱚ ᱤᱧᱟᱹᱜ ᱩᱭᱦᱟᱹᱨ ᱱᱟᱦᱟᱜ ᱰᱟᱹᱦᱲᱤ ᱵᱷᱩᱛ ᱠᱚᱫᱚ ᱡᱟᱦᱟᱸᱭᱟᱜ ᱵᱟᱹᱲᱤᱡ ᱠᱚᱨᱢᱚ ᱛᱟᱦᱮᱸ ᱠᱚᱜᱼᱟ, ᱡᱟᱦᱟᱸᱭ ᱵᱟᱹᱲᱤᱡ ᱠᱚᱭ ᱠᱟᱹᱢᱤ ᱠᱟᱜᱼᱟ, ᱩᱱᱠᱩ ᱴᱷᱮᱱ ᱜᱮ ᱯᱟᱞᱮᱫ ᱰᱟᱹᱦᱲᱤ ᱫᱚᱠᱚ ᱞᱟᱜᱟᱜᱼᱟ᱾ ᱡᱟᱦᱟᱸᱭ ᱥᱚᱛᱮ ᱛᱟᱦᱮᱱᱟ, ᱩᱱᱤ ᱫᱚ ᱵᱟᱠᱚ ᱥᱮᱴᱮᱡ ᱫᱟᱲᱮᱭᱟᱭᱟ᱾ ᱚᱱᱟ ᱫᱚ ᱤᱧᱟᱹᱜ ᱩᱭᱦᱟᱹᱨ ᱠᱟᱱᱟ ᱱᱟᱦᱟᱜ, ᱵᱷᱩᱞ ᱦᱚᱸ ᱦᱩᱭ ᱫᱟᱲᱮᱭᱟᱜᱼᱟ, ᱤᱧᱟᱹᱜ ᱩᱭᱦᱟᱹᱨ ᱵᱷᱩᱞ ᱦᱚᱸ ᱦᱩᱭ ᱫᱟᱲᱮᱭᱟᱜᱼᱟ ᱟᱨ ᱥᱟᱹᱨᱤ ᱦᱚᱸ ᱦᱩᱭ ᱫᱟᱲᱮᱭᱟᱜᱼᱟ᱾ ᱚᱱᱟ ᱫᱚ ᱟᱯᱮ ᱜᱮ ᱱᱟᱦᱟᱜ ᱛᱩᱞᱟᱹ ᱡᱚᱠᱷᱟᱭ ᱛᱟᱵᱚᱱ ᱯᱮ, ᱦᱮᱸ ᱪᱮ᱾ ᱟᱫᱚ ᱚᱱᱟ ᱠᱷᱟᱹᱛᱤᱨ ᱱᱟᱦᱟᱜ ᱵᱟᱹᱧ ᱵᱚᱨᱚ ᱟᱠᱚ ᱜᱮᱭᱟ, ᱡᱮ ᱤᱧ ᱢᱟ ᱱᱟᱦᱟᱜ ᱪᱮᱫ ᱦᱚᱸ ᱱᱟᱦᱟᱜ ᱚᱱᱠᱟ ᱢᱟ ᱤᱧᱟᱹᱜ ᱩᱭᱦᱟᱹᱨ ᱛᱮᱢᱟ ᱦᱟᱸᱜ ᱵᱷᱩᱞ ᱢᱟ ᱵᱟᱹᱧ ᱠᱟᱹᱢᱤ ᱠᱟᱜᱼᱟ᱾ ᱠᱷᱟᱹᱞᱤ ᱵᱷᱩᱞ ᱠᱚᱫᱚ ᱱᱚᱜᱼᱚ ᱱᱚᱝᱠᱟ ᱦᱟᱹᱠᱩ ᱠᱚᱜᱮᱧ ᱜᱚᱡ ᱵᱟᱲᱟ ᱟᱠᱟᱫ ᱠᱚᱣᱟ, ᱟᱨ ᱨᱮᱴᱠᱮ ᱠᱚ, ᱥᱟᱨᱜᱟ ᱠᱚ ᱡᱟᱦᱟᱸ ᱛᱤᱥ ᱠᱚ᱾ ᱟᱫᱚ ᱚᱱᱟ ᱠᱚᱢᱟ ᱱᱟᱦᱟᱜ ᱥᱮᱸᱫᱽᱨᱟ ᱨᱮ ᱪᱟᱞᱟᱜ ᱥᱮ, ᱟᱵᱚᱣᱟᱜ ᱢᱟ ᱥᱮᱸᱫᱽᱨᱟ ᱢᱟ ᱢᱮᱱᱟᱜ ᱜᱮᱭᱟ, ᱥᱮᱸᱫᱽᱨᱟ ᱯᱚᱨᱚᱵᱽ ᱠᱚ, ᱦᱮᱸ ᱪᱮ᱾ ᱥᱮᱸᱫᱽᱨᱟ ᱡᱚᱠᱷᱚᱱ ᱜᱤᱧ ᱜᱚᱡ ᱵᱟᱲᱟ ᱠᱚᱣᱟ᱾ ᱵᱟᱹᱲᱤᱡ ᱠᱟᱹᱢᱤ ᱫᱚ ᱚᱠᱟᱧ ᱢᱚᱱᱮᱭᱟ, ᱡᱟᱦᱟᱸᱭ ᱠᱤ ᱢᱤᱫᱴᱟᱝ ᱦᱚᱲᱮᱢ ᱮᱲᱮ ᱠᱟᱭᱟ, ᱦᱚᱲ ᱮᱲᱮ ᱜᱮ ᱤᱧ ᱫᱚ ᱡᱚᱛᱚ ᱠᱷᱚᱱᱟᱜ ᱯᱟᱯ ᱫᱩᱧ ᱢᱚᱱᱮᱭᱟ, ᱦᱮᱸ ᱪᱮ᱾ ᱢᱟᱱᱮ ᱮᱲᱮ ᱠᱚᱣᱟ ᱠᱚ ᱱᱚᱝᱠᱟ, "ᱱᱚᱣᱟ ᱤᱢᱟᱹᱧ ᱢᱮ, ᱤᱧ ᱦᱟᱱᱟᱧ ᱮᱢᱟᱢᱟ", ᱱᱚᱝᱠᱟ ᱠᱚ ᱮᱲᱮ ᱠᱚᱣᱟ᱾ ᱟᱫᱚ ᱱᱚᱣᱟ ᱛᱮᱫ ᱠᱚ ᱦᱟᱛᱟᱣ ᱛᱮ ᱟᱫᱚ ᱦᱟᱱᱟ ᱫᱚ ᱵᱟᱠᱚ ᱮᱢᱟ ᱠᱚᱣᱟ᱾ ᱟᱹᱰᱤ ᱡᱟᱞᱟᱢ ᱵᱩᱡᱷᱟᱹᱣᱟ ᱦᱚᱲ ᱠᱟᱛᱷᱟ ᱠᱚ ᱩᱭᱦᱟᱹᱨ ᱵᱟᱲᱟ ᱛᱮ᱾ ᱟᱫᱚ ᱚᱱᱟ ᱠᱷᱟᱹᱛᱤᱨ ᱟᱫᱚ ᱤᱧ ᱫᱚ ᱱᱟᱦᱟᱜ ᱦᱚᱲ ᱠᱚᱫᱚ ᱵᱟᱹᱧ ᱮᱲᱮ ᱵᱟᱲᱟ ᱠᱚᱣᱟ, ᱦᱮᱸ ᱪᱮ᱾ ᱦᱚᱲ ᱫᱚᱠᱚ ᱮᱲᱮᱧ ᱨᱮᱦᱚᱸ ᱴᱷᱤᱠ ᱜᱮᱭᱟ᱾ ᱛᱚ ᱟᱹᱰᱤ ᱠᱤᱪᱷᱩᱧ ᱞᱟᱹᱭᱟᱫ ᱯᱮ ᱛᱟᱵᱚᱣᱟ, ᱛᱚ ᱚᱱᱟ ᱠᱚᱫᱚ ᱵᱟᱫ ᱠᱟᱜ ᱢᱟ ᱛᱟᱵᱚᱱ᱾ ᱟᱫᱚ ᱛᱟᱵᱚᱱ ᱚᱲᱟᱜ ᱤᱧ ᱥᱮᱴᱮᱨ ᱩᱛᱟᱹᱨ ᱠᱟᱱᱟ, ᱟᱨ ᱱᱤᱛᱚᱜ ᱦᱚᱸ ᱦᱚᱞᱟ ᱞᱮᱠᱟ ᱜᱮ ᱱᱟᱦᱟᱜ ᱱᱚᱜᱼᱚ ᱱᱟ ᱨᱮ ᱩᱵ ᱠᱚ ᱛᱟᱵᱚᱱ ᱞᱟᱹᱜᱤᱱᱟ᱾ ᱢᱟᱥᱮ ᱩᱵ ᱠᱚᱢ, ᱩᱵ ᱠᱚᱢ᱾ ᱟᱢ ᱱᱩᱱᱟᱹᱜ ᱰᱷᱮᱨ ᱰᱷᱮᱨᱮᱢ ᱟᱹᱜᱩ ᱞᱮᱫ ᱠᱚᱣᱟ ᱥᱮ? ᱦᱮᱸ? ᱢᱟᱥᱮ ᱧᱮᱞ ᱠᱚᱢ᱾ ᱛᱟᱨᱟᱱ ᱛᱟᱵᱚᱱ᱾ ᱦᱚᱞᱟ ᱠᱷᱚᱱᱟᱜ ᱫᱚ ᱱᱟᱥᱮᱱᱟᱜ ᱠᱚ ᱠᱚᱢ ᱜᱮᱭᱟ ᱵᱷᱟᱹᱭ᱾ ᱱᱤᱛᱚᱜ ᱴᱷᱟᱹᱣᱠᱟᱹᱭᱮᱱᱟ᱾ ᱦᱚᱞᱟ ᱫᱚ ᱱᱟᱰᱮ ᱫᱷᱟᱹᱵᱤᱡ ᱠᱚ ᱛᱟᱦᱮᱸ ᱠᱟᱱᱟ᱾ ᱩᱱᱠᱩ ᱛᱟᱵᱚᱱ ᱞᱚᱵ ᱜᱮ᱾ ᱱᱩᱠᱩ ᱟᱨᱚ ᱵᱩᱸᱵᱩᱡ ᱠᱚ ᱫᱚᱱ ᱠᱮᱜᱼᱟ᱾ ᱱᱚᱣᱟ ᱠᱚ ᱱᱩᱠᱩ ᱛᱟᱨᱟᱱ ᱛᱟᱵᱚᱱ ᱦᱚᱞᱟᱱ ᱠᱚ ᱱᱟᱦᱟᱜ ᱢᱚᱴᱟ ᱠᱚ᱾ ᱛᱟᱯᱚᱨᱮ ᱱᱚᱰᱮ ᱜᱮ ᱱᱟᱦᱟᱜ ᱵᱚᱱ ᱵᱟᱪᱷᱟᱣ ᱩᱰᱩᱠ ᱠᱚᱣᱟ᱾ ᱱᱚᱰᱮ ᱠᱷᱚᱱᱟᱜ ᱱᱚᱰᱮ ᱵᱚᱱ ᱫᱚᱦᱚ ᱠᱚᱣᱟ᱾ ᱵᱟᱪᱷᱟᱣ ᱠᱚᱢ ᱭᱳ᱾ এইটা এইখানে থাকবে, এইটা এইখানে থাকবে। ᱱᱩᱭ ᱛᱟᱨᱟᱱ ᱛᱟᱵᱚ ᱢᱚᱴᱟ ᱧᱚᱜᱤᱡ ᱵᱷᱟᱹᱭ᱾ ᱱᱩᱭ ᱢᱤᱫᱴᱟᱹᱝ, ᱢᱤᱫᱴᱟᱝ ᱢᱚᱨᱤ ᱜᱮᱞᱚ ᱵᱷᱟᱭ᱾ ᱪᱮᱝ ᱢᱟᱪᱷᱴᱟ ᱢᱚᱨᱤ ᱜᱮᱞᱚ᱾ ᱱᱩᱭ ᱫᱚ ᱵᱷᱟᱸᱰᱟᱱ ᱦᱩᱭᱩᱜᱼᱟ ᱵᱟᱝᱠᱷᱟᱱ᱾ ᱢᱟᱨᱟᱝ ᱵᱟᱹᱫᱽ ᱠᱚᱸᱰ ᱨᱮ ᱯᱟᱲᱟᱣ ᱞᱮᱱᱟᱭ ᱱᱩᱭ ᱫᱚ᱾ ᱱᱩᱠᱩ ᱡᱟᱦᱟᱸ ᱛᱤᱱᱟᱹᱜ ᱯᱩᱸᱰ ᱯᱩᱸᱰ ᱠᱚ ᱜᱚᱡ ᱟᱠᱟᱱ ᱫᱚ, ᱩᱱᱠᱩ ᱫᱚ ᱦᱟᱱᱮ ᱢᱟᱨᱟᱝ ᱵᱟᱹᱫᱽ ᱨᱮᱠᱚ ᱯᱟᱲᱟᱣ ᱞᱮᱱᱟ᱾ ᱢᱟᱲᱟᱝ ᱨᱮᱠᱚ ᱯᱟᱲᱟᱣ ᱞᱮᱱ ᱫᱚ ᱟᱨ ᱵᱟᱝ ᱪᱟᱞᱟᱣ ᱞᱮᱱ ᱫᱚ ᱛᱟᱨᱟᱥᱤᱧ᱾ ᱱᱤᱛᱚᱜ ᱫᱚ ᱭᱳᱣᱟᱜ ᱠᱟᱹᱢᱤ᱾ ᱥᱟᱞᱟ ᱠᱚᱣᱟ᱾ ᱵᱟᱵᱟ, ᱱᱩᱭ ᱫᱚᱭᱟ ᱚᱠᱟ ᱞᱮᱠᱟᱱ ᱦᱟᱹᱠᱩ ᱡᱮ, ᱧᱮᱞᱮ ᱯᱮ᱾ ᱱᱩᱭ ᱪᱟᱯ ᱪᱟᱯᱟ ᱫᱚ ᱵᱷᱟᱹᱭ᱾ ᱱᱩᱭ ᱦᱚᱸ ᱩᱛᱩ ᱢᱮᱥᱟ ᱠᱟᱭ ᱦᱩᱭᱩᱜᱼᱟ᱾ ᱵᱟᱹᱨᱩᱰᱟᱝ ᱫᱚ ᱵᱟᱝ ᱠᱟᱱᱟᱭ, ᱨᱚᱴᱮ ᱠᱟᱱᱟᱭ ᱵᱷᱟᱹᱭ᱾ ᱮᱭ, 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 ᱮᱭ᱾ ᱩᱱᱠᱩ ᱢᱟᱨᱟᱝ ᱢᱟᱨᱟᱝ ᱠᱚᱠᱚ ᱜᱚᱡ ᱮᱱᱟ ᱵᱷᱟᱹᱭ᱾ ᱛᱮ ᱦᱚᱞᱟ ᱵᱟᱝ ᱪᱟᱞᱟᱣ ᱦᱩᱭ ᱞᱮᱱᱟ, ᱚᱱᱟ ᱠᱷᱟᱹᱛᱤᱨ ᱯᱟᱞᱮᱫ ᱛᱟᱨᱟᱥᱤᱧ ᱡᱚᱠᱷᱚᱱ ᱯᱟᱞᱮᱫ ᱠᱚ ᱞᱟᱜᱟᱣ ᱞᱮᱱᱟ ᱥᱮ ᱛᱟᱨᱟ ᱟᱹᱭᱩᱵ ᱛᱚᱨᱟ ᱨᱮ, ᱚᱱᱟ ᱵᱟᱝ ᱵᱟᱰᱟᱭᱚᱜ ᱠᱟᱱᱟ᱾ ᱟᱫᱚ ᱛᱟᱵᱚᱱ ᱱᱤᱛᱚᱜ ᱫᱚ ᱱᱟᱦᱟᱜ ᱭᱳ ᱚᱱᱛᱮ ᱨᱮ ᱥᱟᱞᱟᱭ ᱪᱷᱩᱴᱟᱹᱣ ᱠᱟᱱᱟ, ᱟᱨ ᱭᱳ ᱜᱮ ᱱᱟᱦᱟᱜ ᱦᱟᱹᱠᱩᱭ ᱥᱟᱞᱟ ᱠᱚᱣᱟ, ᱟᱨ ᱵᱟᱹᱦᱩ ᱫᱚ ᱱᱤᱛ ᱱᱟᱭ ᱵᱮᱨᱮᱫ ᱠᱟᱱᱟ᱾ ᱱᱤᱛ ᱱᱟᱭ ᱵᱮᱨᱮᱫ ᱠᱟᱱᱟ? ᱦᱮᱸ, ᱮᱱᱟᱝ ᱨᱮ᱾ ᱮᱱᱟᱝ ᱨᱮ ᱵᱮᱨᱮᱫ ᱠᱟᱱᱟ᱾ ᱛᱚᱵᱮ ᱫᱟᱠᱟ ᱟᱹᱣᱨᱤᱢ ᱪᱚᱸᱫᱟᱭ ᱫᱚ? ᱪᱚᱸᱫᱟᱭ ᱱᱤᱛᱚᱜ ᱜᱮ᱾ ᱚ, ᱱᱚᱜᱼᱚ ᱱᱚᱛᱮ ᱨᱮ ᱰᱮᱠᱪᱤᱢ ᱩᱰᱩᱠ ᱠᱟᱜᱼᱟ᱾ ᱦᱮᱸ᱾ ᱞᱚᱜᱚᱱ ᱪᱚᱸᱫᱟᱭ ᱢᱮ, ᱤᱧ ᱚᱠᱟ ᱞᱮᱠᱟ ᱨᱮᱸᱜᱮᱡ ᱤᱧᱟ ᱥᱮᱛᱟᱜ ᱨᱮ᱾ ᱵᱟᱝᱠᱷᱟᱱ ᱦᱟᱸᱜ ᱵᱟᱹᱞᱴᱤ ᱠᱚᱧ ᱡᱚᱢ ᱤᱫᱤᱭᱟ, ᱰᱮᱠᱪᱤ ᱠᱚ᱾ ᱟᱨ ᱱᱟᱦᱟᱜ ᱛᱟᱵᱚ ᱦᱚᱞᱟᱱ ᱠᱚᱫᱚ ᱱᱟᱦᱟᱜ ᱱᱩᱠᱩ ᱠᱚ ᱨᱚᱦᱚᱲ ᱤᱫᱤ ᱜᱚᱫᱚᱜ ᱠᱟᱱᱟ ᱵᱷᱟᱹᱭ᱾ ᱟᱨ ᱠᱤᱱᱛᱩ ᱚᱲᱟᱜ ᱠᱚᱫᱚ ᱰᱷᱟᱱ ᱰᱷᱟᱱ ᱜᱮ ᱥᱚ ᱜᱚᱫ ᱮᱱᱟ᱾ ᱱᱩᱠᱩ ᱨᱚᱦᱚᱲ ᱮᱱᱟ ᱠᱚ ᱱᱩᱠᱩ ᱫᱚ, ᱱᱩᱠᱩ ᱫᱚ ᱵᱩᱢᱵᱩᱡ᱾ ᱛᱟᱨᱯᱚᱨᱮ ᱱᱩᱠᱩ ᱫᱚ ᱫᱚᱦᱲᱟᱧ ᱟᱹᱜᱩ ᱠᱮᱫ ᱠᱚᱣᱟ ᱯᱩᱴᱷᱤ᱾ ᱟᱨ ᱱᱩᱠᱩ ᱫᱚ ᱦᱚᱞᱟ ᱢᱟᱦᱫᱮᱨ ᱠᱚ, ᱛᱟᱨᱯᱚᱨᱮ ᱟᱨᱦᱚᱸ ᱱᱚᱰᱮ ᱢᱮᱱᱟᱜ ᱠᱚᱣᱟ᱾ ᱟᱹᱰᱤ ᱞᱚᱵᱽ ᱜᱮ ᱵᱷᱟᱹᱭ᱾ ᱟᱨ ᱛᱟᱞᱮ ᱱᱟᱦᱟᱜ ᱱᱚᱛᱮ ᱨᱮ ᱵᱷᱚᱬᱡᱟ ᱛᱟᱞᱮ ᱦᱮᱡ ᱟᱠᱟᱱᱟᱭ᱾ ᱛᱮᱦᱮᱧ ᱫᱚ ᱱᱟᱦᱟᱜ ᱵᱷᱚᱬᱡᱟ ᱦᱟᱜ ᱵᱟᱨᱛᱷᱰᱮ ᱠᱟᱱᱟ᱾ ᱵᱷᱚᱬᱡᱟ, happy birthday to you. Thank you. ᱞᱟᱹᱭ ᱵᱤᱱ thank you. ᱟᱫᱚ ᱱᱟᱦᱟᱜ ᱩᱛᱩ ᱞᱟᱹᱜᱤᱫ ᱫᱚ ᱱᱟᱦᱟᱜ ᱵᱮᱥ ᱞᱮᱠᱟ ᱠᱚ ᱦᱩᱭᱩᱜᱼᱟ᱾ ᱛᱟᱥᱮ ᱦᱚᱸ ᱱᱟᱦᱟᱜ ᱠᱚ ᱦᱩᱭ ᱜᱚᱫᱚᱜ ᱜᱮᱭᱟ ᱵᱟᱭᱳ᱾ ᱩᱱᱠᱩ ᱛᱟᱥᱮ ᱦᱩᱭᱩᱜᱼᱟ᱾ ᱩᱱᱠᱩ ᱛᱟᱥᱮ ᱦᱩᱭᱩᱜᱼᱟ᱾ ᱟᱨ ᱱᱩᱠᱩ ᱫᱚ ᱱᱟᱦᱟᱜ ᱩᱛᱩ ᱦᱩᱭᱩᱜᱼᱟ᱾ ᱟᱫᱚ ᱛᱟᱵᱚ ᱱᱩᱠᱩ ᱫᱚ ᱛᱟᱥᱮᱭᱮᱱᱟ ᱠᱚ, ᱛᱮᱦᱮᱧ ᱠᱚ ᱱᱩᱠᱩ ᱠᱟᱱᱟ ᱠᱚ ᱥᱮ? ᱛᱮᱦᱮᱧ ᱠᱚ ᱱᱩᱠᱩ, ᱦᱮᱸ? ᱟᱨ ᱦᱟᱱᱠᱩ ᱫᱚ ᱱᱟᱦᱟᱜ ᱦᱚᱞᱟᱱ ᱠᱚ, ᱱᱩᱠᱩ ᱛᱟᱵᱚᱱ, ᱱᱩᱠᱩ ᱛᱟᱨᱟ, ᱱᱩᱠᱩ ᱫᱚ ᱦᱚᱞᱟᱱ ᱠᱚ, ᱟᱨ ᱱᱩᱠᱩ ᱫᱚ ᱛᱮᱦᱮᱧ ᱠᱚ᱾ ᱟᱨ ᱡᱚᱛᱚᱱᱟᱜ ᱠᱚ ᱨᱚᱦᱚᱲ ᱢᱤᱫ ᱴᱷᱮᱱ ᱞᱮᱱᱠᱷᱟᱱ ᱱᱟᱦᱟᱜ ᱛᱤᱱᱟᱹᱜ ᱰᱷᱮᱨ ᱠᱚ ᱦᱩᱭᱩᱜᱼᱟ, ᱴᱷᱤᱠᱟᱹᱭ ᱯᱮ, ᱟᱱᱫᱟᱡᱽ ᱯᱮ᱾ ᱟᱨ ᱱᱚᱛᱮ ᱨᱮ ᱱᱟᱦᱟᱜ ᱟᱨᱚ ᱠᱚ ᱪᱚᱸᱫᱟᱜ ᱠᱟᱱᱟ᱾ ᱟᱫᱚ ᱦᱚᱞᱟ ᱨᱤᱱ ᱟᱨ ᱛᱮᱦᱮᱧ ᱨᱤᱱᱤᱧ ᱫᱮᱠᱷᱟᱣᱟᱫ ᱯᱮᱭᱟ, ᱟᱫᱚ ᱜᱟᱯᱟ ᱨᱤᱱ ᱫᱚ ᱱᱟᱦᱟᱜ ᱵᱟᱹᱫᱽ ᱨᱮ ᱢᱮᱱᱟᱜ ᱠᱚᱣᱟ᱾ ᱜᱟᱯᱟ ᱵᱟᱹᱫᱽ ᱠᱷᱚᱱᱟᱜ ᱵᱚᱱ ᱟᱹᱜᱩ ᱠᱚᱣᱟ ᱱᱟᱦᱟᱜ, ᱦᱮᱸ ᱪᱮ᱾ ᱟᱨ ᱛᱟᱵᱚᱱ ᱱᱟᱦᱟᱜ ᱛᱮᱦᱮᱧ ᱫᱚ ᱱᱟᱦᱟᱜ ᱵᱤᱥᱥᱚᱠᱚᱨᱢᱟ ᱠᱟᱱᱟ, ᱦᱮᱸ ᱪᱮ᱾ ᱟᱫᱚ ᱟᱵᱚ ᱫᱚ ᱵᱟᱵᱚᱱ ᱵᱚᱸᱜᱟᱭᱟ, ᱫᱤᱠᱩ ᱨᱮᱱ ᱵᱚᱸᱜᱟ ᱪᱮᱫ ᱮᱢ ᱵᱚᱸᱜᱟ ᱟᱭᱟ? ᱟᱨ ᱱᱟᱦᱟᱜ ᱛᱟᱵᱚ ᱠᱤᱪᱷᱩ ᱜᱟᱱ ᱥᱟᱱᱛᱟᱲ ᱫᱚ ᱱᱟᱦᱟᱜ ᱵᱚᱱ ᱵᱚᱸᱜᱟᱭ ᱜᱮᱭᱟ ᱯᱟᱞᱮᱱ ᱱᱟᱦᱟᱜ᱾ ᱵᱟᱯᱮ ᱵᱚᱸᱜᱟ ᱞᱮᱠᱷᱟᱱ ᱵᱮᱥᱤᱧ ᱢᱮᱛᱟ ᱯᱮᱭᱟ, ᱟᱨ ᱵᱚᱸᱜᱟᱭ ᱠᱷᱟᱱ ᱯᱮ ᱟᱨ ᱪᱮᱫ ᱤᱧ ᱞᱟᱹᱭᱟ? ᱟᱨ ᱵᱟᱹᱦᱩ ᱛᱟᱵᱚᱱ ᱫᱚ ᱱᱚᱜᱼᱚ ᱱᱚᱛᱮ ᱨᱮ ᱪᱷᱩᱴᱟᱹᱣ ᱠᱟᱱᱟᱭ ᱦᱟᱹᱠᱩ ᱥᱟᱞᱟ᱾ ᱚᱱᱛᱮ ᱨᱮ ᱟᱹᱨᱩᱵᱮᱫ ᱠᱚᱣᱟᱭ, ᱥᱟᱞᱟ ᱦᱩᱭ ᱟᱠᱟᱫ ᱠᱚᱣᱟᱢ? ᱟᱨ ᱩᱛᱩ ᱤᱥᱤᱱ ᱞᱮᱠᱟ ᱱᱟᱦᱟᱜ ᱤᱧ ᱫᱟᱹᱛᱟᱹᱱᱤᱜᱼᱟ, ᱟᱨ ᱫᱟᱹᱛᱟᱹᱱᱤ ᱠᱟᱛᱮ ᱛᱮᱦᱮᱧ ᱫᱚᱧ ᱛᱩᱯᱩᱱᱟ ᱥᱮ ᱦᱟᱸᱜ ᱵᱟᱝᱟ᱾ ᱱᱚᱛᱮ ᱨᱮ ᱵᱟᱹᱦᱩ ᱦᱟᱹᱠᱩᱭ ᱥᱟᱞᱟ ᱠᱚᱣᱟ ᱟᱨ ᱤᱧ ᱫᱚᱧ ᱛᱩᱯᱩ ᱯᱷᱟᱨᱪᱟ ᱧᱚᱜ ᱞᱮᱱ ᱜᱮ᱾ ᱟᱫᱚ ᱟᱵᱚ ᱦᱚᱸ ᱠᱟᱹᱴᱤᱡ ᱵᱟᱭᱤᱠ ᱵᱚᱱ ᱟᱹᱨᱩᱵ ᱯᱷᱟᱨᱪᱟ ᱧᱚᱜ ᱠᱟᱜᱼᱟ, ᱪᱮᱫᱟᱜ ᱞᱚᱥᱚᱫ ᱠᱚ ᱞᱟᱴᱷᱟ ᱟᱠᱟᱱᱟ ᱪᱟᱠᱟ ᱠᱚᱨᱮ᱾ ᱢᱟᱥᱮ ᱪᱟᱹᱞᱩ ᱢᱮ ᱫᱟᱜ, ᱢᱟᱭᱳ᱾ ᱚᱱᱟ ᱢᱮᱥᱤᱱ ᱛᱮᱵᱚᱱ ᱯᱷᱩᱪᱠᱟᱹᱨ ᱧᱚᱜᱟᱜᱼᱟ᱾ ᱚᱱᱟ, ᱟᱭᱭᱟ, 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 ᱟᱭᱭᱟ᱾ ᱟᱵᱚᱣᱟᱜ ᱫᱚ ᱯᱷᱟᱨᱪᱟ ᱧᱚᱜ ᱜᱮᱭᱟ ᱜᱟᱹᱰᱤ ᱠᱚᱫᱚ, ᱵᱮᱥᱤ ᱫᱚ ᱵᱟᱭ ᱚᱸᱡᱽᱨᱟ ᱟᱠᱟᱱᱟ᱾ ᱟᱫᱚ ᱛᱟᱵᱚᱱ ᱡᱟᱣ ᱥᱮᱨᱢᱟ ᱞᱮᱠᱟ ᱜᱮ ᱱᱟᱦᱟᱜ ᱱᱮᱥ ᱦᱚᱸ ᱟᱫᱚ ᱯᱩᱨᱟᱹ ᱩᱛᱩ ᱪᱚᱸᱫᱟ ᱮᱦᱚᱵ ᱠᱮᱫ ᱛᱟᱵᱚ ᱵᱟᱹᱦᱩ ᱱᱟᱦᱟᱜ᱾ ᱟᱫᱚ ᱢᱤᱫ ᱴᱟᱹᱴᱭᱟᱹ ᱜᱮ ᱱᱟᱦᱟᱜ ᱮ ᱩᱛᱩᱭᱮᱫ ᱠᱚᱣᱟ ᱱᱟᱦᱟᱜ, ᱵᱟᱫ ᱵᱟᱹᱠᱤ ᱫᱚ ᱱᱟᱦᱟᱜ ᱞᱮ ᱨᱚᱦᱚᱲᱮᱫ ᱠᱚᱣᱟ, ᱦᱮᱸ ᱪᱮ᱾ ᱟᱨ ᱫᱤᱱ ᱦᱟᱹᱠᱩ ᱡᱚᱢ ᱥᱮ ᱟᱫᱚ ᱡᱚᱢ ᱡᱚᱢ ᱛᱮᱞᱮ ᱟᱹᱲᱤᱥ ᱪᱟᱵᱟ ᱟᱠᱟᱱᱟ᱾ ᱟᱫᱚ ᱦᱚᱞᱟ ᱢᱤᱫᱴᱟᱝ ᱵᱚᱭᱦᱟᱭ ᱠᱚᱢᱮᱱᱴ ᱞᱮᱫ ᱛᱟᱦᱮᱸᱫ ᱡᱮ, "ᱫᱟᱫᱟ, ᱟᱢᱲᱟ ᱥᱟᱞᱟᱜ ᱩᱛᱩ ᱠᱚᱢ, ᱥᱤᱵᱤᱞ ᱵᱩᱡᱷᱟᱹᱜᱼᱟ᱾" ᱟᱫᱚ ᱟᱢᱲᱟ ᱥᱟᱞᱟᱜ ᱢᱟ ᱩᱛᱩ ᱵᱟᱲᱟ ᱦᱩᱭ ᱟᱠᱟᱱ ᱜᱮᱭᱟ, ᱟᱫᱚ ᱟᱢᱲᱟ ᱥᱟᱞᱟᱜ ᱩᱛᱩ ᱦᱩᱭ ᱠᱚᱜᱼᱟ, ᱠᱤᱱᱛᱩ ᱟᱢᱲᱟ ᱫᱚ ᱱᱟᱦᱟᱜ ᱵᱟᱹᱪᱩᱜᱼᱟ᱾ ᱚᱱᱟ ᱠᱷᱟᱹᱛᱤᱨ ᱱᱟᱦᱟᱜ ᱟᱫᱚ ᱱᱚᱰᱮ ᱛᱟᱵᱚᱱ ᱱᱚᱣᱟ ᱫᱚ ᱱᱟᱦᱟᱜ ᱩᱞ ᱟᱢᱥᱤ ᱠᱟᱱᱟ, ᱦᱮᱸ ᱪᱮ᱾ ᱱᱚᱣᱟ ᱫᱚ ᱩᱞ ᱛᱟᱵᱚᱱ ᱥᱟᱢᱟᱜ ᱠᱟᱛᱮ ᱱᱟᱦᱟᱜ ᱨᱚᱦᱚᱲ ᱦᱩᱭ ᱞᱮᱱᱟ, ᱟᱨ ᱛᱮᱦᱮᱧ ᱫᱚ ᱱᱟᱦᱟᱜ ᱩᱞ ᱟᱢᱥᱤ ᱢᱮᱥᱟ ᱠᱟᱛᱮ ᱱᱟᱦᱟᱜ ᱩᱛᱩ ᱦᱩᱭᱩᱜ ᱠᱟᱱᱟ᱾ ᱯᱩᱨᱟᱹ ᱞᱚᱞᱚ ᱪᱟᱵᱟᱭᱮᱱᱟ ᱥᱩᱱᱩᱢ ᱠᱚᱢᱟ, ᱞᱚᱜᱚᱱ ᱠᱷᱟᱸᱡᱚᱭ ᱢᱮ᱾ ᱭᱮᱥ᱾ ᱟᱨ ᱴᱷᱤᱠ ᱜᱮᱭᱟ ᱛᱚᱵᱮ, ᱢᱟ ᱪᱚᱸᱫᱟᱭ ᱛᱟᱵᱚᱱ ᱢᱮ, ᱦᱮᱸ? ᱤᱧ ᱫᱚᱧ ᱛᱩᱯᱩ ᱯᱷᱟᱨᱪᱟ ᱵᱟᱲᱟ ᱞᱮᱱ ᱜᱮ᱾ ᱟᱫᱚ ᱛᱟᱵᱚᱱ ᱱᱤᱛᱚᱜ ᱫᱚ ᱯᱩᱨᱟᱹ ᱛᱩᱯᱩ ᱯᱷᱟᱨᱪᱟ ᱦᱩᱭᱱᱟ᱾ ᱵᱟᱹᱦᱩ ᱦᱚᱸ ᱛᱟᱵᱚᱱ ᱱᱚᱛᱮ ᱨᱮ ᱯᱟᱞᱮᱱ ᱱᱟᱦᱟᱜ ᱩᱛᱩ ᱠᱚᱭ ᱤᱥᱤᱱ ᱦᱩᱭ ᱠᱮᱜᱼᱟ᱾ ᱮ ᱵᱟᱵᱟ, ᱤᱥᱤᱱ ᱠᱟᱛᱮ ᱱᱟᱦᱟᱜ ᱮ ᱞᱩ ᱩᱛᱟᱹᱨ ᱠᱮᱫ ᱫᱚ᱾ ᱯᱩᱨᱟᱹ ᱛᱮᱦᱮᱧ ᱫᱚ ᱱᱟᱦᱟᱜ ᱯᱮᱲᱟ ᱫᱟᱠᱟ ᱧᱚᱜ ᱟᱠᱟᱫ ᱞᱤᱧ, ᱯᱟᱛᱲᱟ ᱫᱟᱠᱟ ᱟᱨ ᱦᱟᱹᱠᱩ, ᱟᱨ ᱛᱟᱵᱚ ᱛᱮᱦᱮᱧ ᱫᱚ ᱱᱟᱦᱟᱜ ᱚᱱᱟ ᱫᱚ ᱩᱞ ᱟᱢᱥᱤ ᱠᱟᱱᱟ ᱱᱟᱦᱟᱜ, ᱧᱮᱞ ᱴᱷᱤᱠᱟᱹᱭᱮᱫᱼᱟ ᱥᱮ ᱯᱮ ᱵᱟᱝᱟ? ᱱᱚᱰᱮ ᱱᱟᱦᱟᱜ ᱵᱟᱹᱦᱩᱣᱟᱜ ᱨᱮ ᱧᱮᱞ ᱴᱷᱤᱠᱟᱹᱭ ᱯᱮ, ᱩᱞ ᱟᱢᱥᱤ ᱟᱨ ᱦᱟᱹᱠᱩ᱾ ᱭᱟ, ᱩᱞᱤ ᱫᱟᱜ ᱜᱮ ᱩᱰᱩᱠᱚᱜ ᱠᱟᱱ ᱫᱚ᱾ ᱟᱨ ᱱᱚᱰᱮ ᱫᱚ ᱱᱟᱦᱟᱜ ᱦᱩᱲᱩ ᱢᱟᱹᱨᱤᱪ, ᱱᱚᱣᱟ ᱫᱚ ᱜᱮᱨ ᱟᱬᱜᱚᱣᱟᱜ ᱦᱩᱭᱩᱜᱼᱟ᱾ ᱴᱷᱤᱠ ᱜᱮᱭᱟ ᱛᱟᱵᱚᱱ, ᱱᱤᱛᱚᱜ ᱫᱚ ᱡᱚᱢ ᱦᱩᱭ ᱞᱮᱱ ᱜᱮ᱾ ᱟᱨ ᱚᱠᱚᱭ ᱠᱚ ᱱᱟᱦᱟᱜ ᱩᱞ ᱟᱢᱥᱤ ᱥᱟᱞᱟᱜ ᱵᱟᱯᱮ ᱩᱛᱩ ᱵᱟᱲᱟ ᱟᱠᱟᱫ ᱠᱚᱣᱟ, ᱩᱛᱩ ᱠᱟᱛᱮ ᱡᱚᱢ ᱵᱤᱰᱟᱹᱣ ᱠᱚᱯᱮ᱾ ᱦᱟᱹᱠᱩ ᱥᱟᱞᱟᱜ ᱩᱞ ᱟᱢᱥᱤ ᱪᱮᱫ ᱞᱮᱠᱟ ᱥᱤᱵᱤᱞ ᱵᱩᱡᱷᱟᱹᱜᱼᱟ, ᱦᱮᱸ ᱪᱮ? ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾